ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱣᱤᱫ ᱵᱚᱸᱜᱟ ᱥᱟᱞᱠᱷᱟᱱ ᱢᱩᱨᱢᱩ ᱡᱤᱱᱫᱟᱵᱟᱫ᱾ ᱡᱤᱣᱤᱫ ᱵᱚᱸᱜᱟ ᱥᱟᱞᱠᱷᱟᱱ ᱢᱩᱨᱢᱩ ᱡᱤᱱᱫᱟᱵᱟᱫ᱾ ᱥᱟᱨᱱᱟ ᱫᱷᱚᱨᱚᱢ ᱠᱳᱰ ᱫᱤᱵᱚᱭ ᱞᱟᱜᱤᱵᱚ᱾ ᱥᱟᱨᱱᱟ ᱫᱷᱚᱨᱚᱢ ᱠᱳᱰ ᱞᱚᱵᱚᱭ ᱞᱟᱜᱤᱵᱚ᱾ ᱥᱟᱨᱱᱟ ᱫᱷᱚᱨᱚᱢ ᱠᱳᱰ ᱞᱚᱵᱚᱭ ᱞᱟᱜᱤᱵᱚ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱥᱟᱞᱠᱷᱟᱱ ᱢᱩᱨᱢᱩ ᱡᱤᱱᱫᱟᱵᱟᱫ᱾ ᱥᱟᱞᱠᱷᱟᱱ ᱢᱩᱨᱢᱩ ᱡᱤᱱᱫᱟᱵᱟᱫ᱾ ᱡᱚᱭ ᱟᱹᱫᱤᱵᱟᱹᱥᱤ᱾ ᱡᱚᱭ ᱟᱹᱫᱤᱵᱟᱹᱥᱤ᱾ ᱡᱚᱭ ᱟᱹᱫᱤᱵᱟᱹᱥᱤ᱾ ᱡᱚᱭ ᱥᱟᱨᱱᱟ᱾ ᱡᱚᱭ ᱥᱟᱨᱱᱟ᱾ ᱡᱚᱭ ᱡᱚᱭ ᱥᱟᱨᱱᱟ᱾ ᱟᱹᱰᱤ ᱟᱭᱢᱟ ᱟᱭᱢᱟ ᱥᱟᱨᱦᱟᱣ᱾ ᱢᱟ ᱥᱟᱱᱟᱢ ᱠᱚ ᱟᱭᱢᱟ ᱥᱟᱨᱦᱟᱣ ᱟᱨ ᱡᱚᱦᱟᱨ᱾ ᱢᱟ ᱟᱫᱚ ᱱᱟᱥᱮᱭᱟᱜ ᱫᱩᱲᱩᱵ ᱛᱟᱵᱚᱱ ᱯᱮ ᱟᱨ ᱱᱟᱦᱟᱜ ᱢᱤᱫ ᱜᱷᱟᱹᱲᱤ ᱛᱟᱭᱚᱢ ᱠᱷᱟᱡ ᱜᱮ ᱱᱚᱣᱟ ᱥᱚᱵᱷᱟ ᱠᱚᱦᱚᱸ ᱵᱚᱱ ᱢᱩᱪᱟᱹᱫ ᱤᱫᱤ ᱛᱟᱵᱚᱱᱟ᱾ ᱫᱮᱞᱟ ᱱᱚᱣᱟ ᱦᱚᱸ ᱚᱱᱠᱟ ᱜᱮᱵᱚᱱ ᱛᱮᱞᱟ ᱨᱟᱠᱟᱵ ᱤᱫᱤᱭᱟ᱾ ᱢᱟ ᱵᱚᱸᱜᱟ ᱵᱩᱨᱩ ᱠᱚ, ᱟᱯᱮ ᱥᱟᱹᱠᱷᱤ ᱥᱚᱵᱷᱟ ᱠᱟᱛᱮ ᱤᱧ ᱟᱨ ᱟᱞᱮ ᱠᱤᱨᱭᱟᱹ ᱞᱮ ᱦᱟᱛᱟᱣᱮᱫᱟ ᱪᱮ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱤᱡᱽᱡᱚᱛ ᱟᱵᱟᱫᱤ, ᱨᱳᱡᱽᱜᱟᱨ ᱪᱟᱥᱵᱟᱥ ᱮᱢᱟᱱ ᱵᱟᱧᱪᱟᱣ ᱞᱟᱹᱜᱤᱫ ᱤᱧ ᱟᱨ ᱟᱞᱮ ᱛᱚᱱ ᱢᱚᱱ ᱫᱷᱚᱱ ᱛᱮ ᱜᱚᱲᱚ ᱞᱮ ᱮᱢᱚᱜᱼᱟ᱾ ᱟᱯᱮ ᱟᱞᱮ ᱟᱥᱤᱨᱵᱟᱫᱽ ᱮᱢᱟ ᱞᱮᱯᱮ, ᱡᱮᱢᱚᱱ ᱟᱞᱮ ᱞᱟᱜᱮ ᱞᱮ ᱡᱩᱢᱤᱫᱚᱜ ᱟᱨ ᱡᱤᱛᱠᱟᱹᱨᱚᱜ ᱢᱟ᱾ ᱡᱚᱦᱟᱨ᱾